ᱱᱮᱥ ᱨᱮᱱᱟᱜ ᱫᱚᱢᱫᱟᱨ ᱟᱨ ᱦᱟᱭᱞᱟᱭᱤᱴ ᱢᱩᱵᱷᱤ ᱪᱮᱛᱟᱱ ᱨᱮ ᱠᱟᱹᱭᱡᱟᱹ ᱠᱷᱟᱹᱯᱟᱹᱨᱤ ᱦᱩᱭ ᱟᱠᱟᱱᱟ᱾ ᱛᱚ ᱚᱱᱟ ᱨᱮᱱᱟᱜ ᱯᱷᱩᱴᱮᱡᱽ ᱵᱚᱱ ᱧᱮᱞᱟ ᱯᱳᱭᱞᱳ ᱨᱮ᱾ ᱥᱟᱱᱟᱢ ᱠᱚ ᱥᱟᱹᱜᱩᱱ ᱡᱚᱦᱟᱨ, ᱤᱧ ᱠᱩᱱᱟᱨᱟᱢ ᱠᱤᱥᱠᱩ ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱢᱤᱫᱴᱟᱝ ᱴᱚᱯᱤᱠ ᱟᱹᱜᱩ ᱠᱟᱛᱮ ᱤᱧ ᱦᱮᱡ ᱟᱠᱟᱱ ᱛᱟᱵᱚᱱᱟ, ᱥᱮ ᱚᱱᱟ ᱴᱚᱯᱤᱠ ᱫᱚ ᱦᱩᱭᱩᱜ ᱠᱟᱱᱟ ᱵᱟᱵᱟ ᱜᱚᱡᱮᱥᱥᱚᱨ ᱜᱟᱭᱟᱱ ᱵᱟᱠᱷᱳᱞ ᱪᱮᱛᱟᱱ ᱨᱮ ᱢᱟᱱᱮ ᱟᱴᱟᱠ ᱦᱩᱭ ᱟᱠᱟᱱᱟ᱾ ᱟᱨ ᱚᱱᱟ ᱨᱮᱱᱟᱜ ᱰᱮᱴ ᱫᱚ ᱛᱟᱦᱮᱸ ᱠᱟᱱᱟ 17 ᱡᱟᱱᱩᱣᱟᱨᱤ 2025᱾ ᱟᱨ ᱡᱟᱦᱟᱸ ᱨᱮᱠᱚ ᱡᱟᱛᱨᱟᱭᱮᱫ ᱛᱟᱦᱮᱸᱫ ᱚᱱᱟ ᱫᱚ ᱦᱩᱭᱩᱜ ᱠᱟᱱᱟ ᱵᱷᱩᱛᱯᱚᱫᱟ ᱨᱟᱡᱽᱜᱷᱟᱴ ᱵᱟᱞᱮᱥᱚᱨ, ᱢᱟᱱᱮ ᱵᱷᱩᱛᱯᱚᱫᱟ ᱨᱟᱡᱽᱜᱷᱟᱴ ᱵᱟᱞᱮᱥᱚᱨ ᱨᱮ ᱡᱟᱦᱟᱸ ᱨᱮ ᱯᱨᱳᱜᱨᱟᱢ ᱦᱩᱭᱩᱜ ᱠᱟᱱ ᱛᱟᱦᱮᱸᱫ, ᱛᱚ ᱚᱸᱰᱮ ᱵᱟᱵᱟ ᱜᱚᱡᱮᱥᱥᱚᱨ ᱜᱟᱭᱟᱱ ᱵᱟᱠᱷᱳᱞᱮ ᱪᱟᱞᱟᱣ ᱞᱮᱱᱟ᱾ ᱵᱳᱭ ᱧᱩᱛᱩᱢ ᱫᱚ ᱦᱩᱭᱩᱜ ᱠᱟᱱᱟ ᱡᱟᱦᱟᱸ ᱦᱟᱭᱞᱟᱭᱤᱴ ᱵᱳᱭ ᱛᱟᱵᱚᱱ, ᱛᱚ ᱱᱮᱥ ᱨᱮᱭᱟᱜ ᱚᱱᱟ ᱫᱚ ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱟᱨ ᱚᱸᱰᱮ ᱫᱚ ᱵᱟᱵᱟ ᱜᱚᱡᱮᱥᱥᱚᱨ ᱜᱟᱭᱟᱱ ᱵᱟᱠᱷᱳᱞᱮ ᱪᱟᱞᱟᱣ ᱞᱮᱱᱟ, ᱠᱤᱱᱛᱩ ᱡᱟᱛᱨᱟ ᱫᱚ ᱵᱟᱝ ᱦᱩᱭ ᱞᱮᱱᱟ᱾ ᱡᱟᱦᱟᱸ ᱢᱮᱞᱳᱰᱤ ᱥᱴᱟᱨᱴ, ᱱᱮᱦᱚᱨ ᱥᱮᱨᱮᱧ ᱡᱟᱦᱟᱸ ᱵᱚᱱ ᱞᱟᱹᱭ ᱫᱚ, ᱱᱮᱦᱚᱨ ᱥᱮᱨᱮᱧ ᱟᱨᱟᱢᱵᱷᱚᱜ ᱯᱚᱨᱮ ᱜᱚᱱᱰᱚᱜᱳᱞ ᱫᱚ ᱦᱩᱭ ᱠᱟᱱᱟ᱾ ᱛᱚ ᱱᱚᱣᱟ ᱠᱷᱟᱹᱛᱤᱨ ᱜᱚᱱᱰᱚᱜᱳᱞ ᱫᱚ ᱦᱩᱭ ᱠᱟᱱᱟ ᱡᱮ ᱡᱟᱦᱟᱸ ᱛᱤᱱᱟᱹᱜ ᱪᱮᱭᱟᱨ ᱠᱚ ᱜᱤᱰᱤ ᱞᱮᱜᱼᱟ, ᱢᱟᱱᱮ ᱫᱷᱚᱨᱚ 1000 ᱴᱤ ᱪᱮᱭᱟᱨ ᱠᱚ ᱜᱤᱰᱤ ᱞᱮᱜᱼᱟ, ᱛᱚ 1000 ᱴᱤ ᱪᱮᱭᱟᱨ ᱵᱷᱤᱛᱤᱨ ᱠᱷᱚᱱ ᱢᱟᱱᱮ ᱟᱠᱚ 1000 ᱴᱤ ᱜᱮ ᱴᱤᱠᱤᱴ ᱦᱚᱪᱚ ᱫᱚᱨᱠᱟᱨ ᱠᱟᱱ ᱛᱟᱦᱮᱸ ᱠᱟᱱᱟ᱾ ᱛᱚ ᱚᱸᱰᱮ ᱠᱚ ᱴᱤᱠᱤᱴ ᱦᱚᱪᱚᱣᱟᱜ ᱠᱚᱣᱟ 1100 1200, ᱢᱟᱱᱮ ᱮᱠᱥᱮᱥ ᱴᱤᱠᱤᱴ ᱠᱚ ᱟᱹᱠᱷᱨᱤᱧ ᱟᱠᱟᱫ ᱠᱚ᱾ ᱟᱨ ᱚᱱᱟ ᱠᱷᱟᱹᱛᱤᱨ ᱛᱮ ᱚᱸᱰᱮᱱᱟᱜ ᱯᱨᱳᱜᱨᱟᱢ ᱥᱮ ᱯᱨᱳᱜᱨᱟᱢ ᱵᱮᱥ ᱫᱷᱟᱨᱟ ᱵᱟᱭ ᱦᱩᱭ ᱞᱮᱱᱟ ᱟᱨ ᱚᱸᱰᱮ ᱠᱟᱹᱭᱡᱟᱹ ᱠᱷᱟᱹᱯᱟᱹᱨᱤ ᱥᱨᱤᱥᱴᱤᱭᱮᱱᱟ᱾ ᱛᱚ ᱡᱟᱦᱟᱸᱭ ᱦᱚᱲ ᱠᱚ ᱴᱤᱠᱤᱴ ᱟᱠᱟᱫ ᱠᱚ, 100 ᱴᱟᱠᱟ ᱦᱩᱭᱩᱜ, 200 ᱴᱟᱠᱟ ᱦᱩᱭᱩᱜ ᱠᱤ 50 ᱴᱟᱠᱟ ᱦᱩᱭᱩᱜ, ᱛᱚ ᱚᱱᱟ ᱢᱟ ᱪᱮᱭᱟᱨ ᱞᱟᱹᱭ ᱠᱟᱛᱮ ᱠᱚ ᱴᱤᱠᱤᱴ ᱦᱚᱪᱚ ᱟᱠᱟᱫ ᱠᱚᱣᱟ᱾ ᱟᱨ ᱴᱤᱠᱤᱴ ᱥᱟᱶᱛᱮ ᱫᱩᱲᱩᱵ ᱨᱮᱭᱟᱜ ᱡᱟᱭᱜᱟ ᱵᱟᱝ ᱠᱚ ᱧᱟᱢ ᱟᱠᱟᱫᱼᱟ᱾ ᱚᱱᱟ ᱫᱩᱲᱩᱵ ᱨᱮᱭᱟᱜ ᱡᱟᱭᱜᱟ ᱵᱟᱝ ᱠᱚ ᱧᱟᱢ ᱟᱠᱟᱫ ᱠᱷᱟᱹᱛᱤᱨ ᱛᱮ, ᱛᱚ ᱚᱱᱟ ᱠᱷᱟᱹᱛᱤᱨ ᱩᱱᱠᱩ ᱡᱟᱦᱟᱸᱭ ᱚᱰᱤᱭᱮᱱᱥ ᱠᱚ ᱛᱟᱦᱮᱸ ᱠᱟᱱᱟ ᱥᱮ ᱡᱟᱦᱟᱸᱭ ᱧᱮᱧᱮᱞᱤᱭᱟᱹ ᱦᱚᱲ ᱠᱚ ᱛᱟᱦᱮᱸ ᱠᱟᱱᱟ, ᱛᱚ ᱩᱱᱠᱩ ᱚᱱᱟ ᱤᱭᱟᱹ ᱨᱮᱱᱟᱜ ᱪᱮᱭᱟᱨ ᱠᱚᱠᱚ ᱜᱚᱜ ᱟᱠᱟᱫ᱾ ᱛᱚ ᱯᱩᱭᱞᱩ ᱨᱮᱵᱚᱱ ᱧᱮᱞ ᱠᱮᱜᱼᱟ, ᱡᱟᱦᱟᱸ ᱵᱷᱤᱰᱤᱭᱳ ᱵᱚᱱ ᱧᱮᱞ ᱠᱮᱜᱼᱟ, ᱪᱮᱭᱟᱨ ᱜᱚᱜ ᱵᱷᱤᱰᱤᱭᱳᱧ ᱫᱮᱠᱷᱟᱣ ᱟᱠᱟᱫ ᱯᱮᱭᱟ ᱯᱩᱭᱞᱩ ᱨᱮ᱾ ᱛᱚ ᱚᱱᱟ ᱪᱮᱭᱟᱨ ᱠᱚᱠᱚ ᱜᱚᱜ ᱠᱮᱜᱼᱟ ᱠᱚ ᱟᱨ ᱠᱚᱢᱤᱴᱤ ᱠᱚᱨᱮᱱᱟᱜ ᱡᱟᱦᱟᱸ ᱜᱮ ᱟᱭᱢᱟ ᱥᱟᱢᱟᱱ ᱠᱚ ᱜᱚᱜ ᱟᱠᱟᱫᱼᱟ᱾ ᱟᱨ ᱥᱟᱶᱛᱮ ᱡᱮ ᱵᱟᱵᱟ ᱜᱚᱡᱮᱥᱥᱚᱨ ᱜᱟᱭᱟᱱ ᱵᱟᱠᱷᱳᱞ ᱨᱮᱱᱟᱜ ᱡᱟᱦᱟᱸ ᱜᱮ ᱛᱟᱦᱮᱸ ᱠᱟᱱᱟ, ᱢᱤᱭᱩᱡᱤᱠ ᱥᱤᱥᱴᱮᱢ ᱛᱟᱦᱮᱸ ᱠᱟᱱᱟ, ᱚᱱᱟ ᱢᱤᱭᱩᱡᱤᱠ ᱥᱤᱥᱴᱮᱢ ᱠᱚ ᱠᱤᱪᱷᱩ ᱜᱟᱱ ᱫᱚᱠᱚ ᱤᱫᱤ ᱟᱠᱟᱫᱼᱟ, ᱵᱚᱠᱥ ᱠᱚ ᱟᱨ ᱥᱟᱶᱛᱮ ᱟᱭᱢᱟ ᱡᱤᱱᱤᱥ ᱠᱚ ᱤᱫᱤ ᱟᱠᱟᱫ ᱛᱟᱠᱚᱣᱟ ᱠᱚ᱾ ᱟᱨ ᱚᱸᱰᱮᱱ ᱠᱚ ᱡᱮ ᱠᱚᱢᱤᱴᱤ ᱴᱷᱮᱱᱤᱧ ᱞᱟᱹᱭᱟ, ᱱᱮᱦᱚᱨᱮᱜᱼᱟ ᱡᱮ ᱡᱟᱦᱟᱸ ᱛᱤᱱᱟᱹᱜ ᱥᱟᱢᱟᱱ ᱵᱟᱵᱟ ᱜᱚᱡᱮᱥᱥᱚᱨ ᱜᱟᱭᱟᱱ ᱵᱟᱠᱷᱳᱞᱟᱜ ᱠᱚ ᱤᱫᱤ ᱟᱠᱟᱫᱼᱟ ᱥᱮ ᱥᱟᱢᱟᱱ ᱠᱚ ᱟᱫ ᱟᱠᱟᱱ ᱛᱟᱭᱟ, ᱛᱚ ᱟᱯᱮ ᱱᱤᱦᱟᱹᱛ ᱯᱮ ᱨᱤᱯᱷᱟᱱᱰ ᱠᱟᱜ ᱛᱟᱭᱟ ᱥᱮ ᱮᱢ ᱨᱩᱣᱟᱹᱲ ᱠᱟᱜ ᱛᱟᱭᱟ ᱯᱮ᱾ ᱛᱚ ᱟᱯᱮ ᱠᱷᱟᱹᱛᱤᱨ ᱛᱮ, ᱠᱚᱢᱤᱴᱤᱭᱟᱜ ᱠᱷᱟᱹᱛᱤᱨ ᱛᱮ ᱵᱟᱵᱟ ᱜᱚᱡᱮᱥᱥᱚᱨ ᱜᱟᱭᱟᱱ ᱵᱟᱠᱷᱳᱞ ᱨᱮ ᱞᱚᱥ ᱟᱠᱟᱱᱟ ᱛᱟᱦᱮᱸᱫ᱾ ᱟᱨ ᱱᱚᱰᱮ ᱡᱮ ᱵᱟᱵᱟ ᱜᱚᱡᱮᱥᱥᱚᱨ ᱜᱟᱭᱟᱱ ᱵᱟᱠᱷᱳᱞᱟᱜ ᱵᱷᱩᱞ ᱛᱟᱦᱮᱸ ᱠᱟᱱᱟ, ᱚᱱᱟ ᱫᱚ ᱵᱟᱝᱟ᱾ ᱛᱚ ᱱᱚᱰᱮᱱᱟᱜ ᱠᱚᱢᱤᱴᱤᱭᱟᱜ ᱥᱚᱢᱯᱩᱨᱱᱚ ᱵᱷᱩᱞ ᱛᱟᱦᱮᱱ ᱠᱟᱱᱟ, ᱡᱮ ᱡᱟᱦᱟᱸ ᱛᱤᱱᱟᱹᱜ ᱥᱮᱯᱴᱤ ᱥᱮ ᱥᱤᱠᱩᱨᱤᱴᱤ ᱫᱚᱨᱠᱟᱨ, ᱤᱱᱟᱹᱜ ᱥᱤᱠᱩᱨᱤᱴᱤ ᱵᱟᱭ ᱫᱚᱦᱚ ᱟᱠᱟᱫ ᱛᱟᱦᱮᱸᱫ᱾ ᱥᱟᱶᱛᱮ ᱟᱨ ᱡᱟᱦᱟᱸ ᱛᱤᱱᱟᱹᱜ ᱴᱤᱠᱤᱴ ᱟᱹᱠᱷᱨᱤᱧ ᱠᱟᱛᱷᱟ, ᱛᱚ ᱤᱱᱟᱹᱜ ᱜᱮ ᱟᱹᱠᱷᱨᱤᱧ ᱫᱚᱨᱠᱟᱨ ᱠᱟᱱᱟ, ᱮᱠᱥᱮᱥ ᱴᱤᱠᱤᱴ ᱫᱚ ᱵᱟᱝ ᱟᱹᱠᱷᱨᱤᱧ ᱫᱚᱨᱠᱟᱨ ᱠᱟᱱᱟ᱾ ᱟᱨ ᱞᱳᱵᱷᱮ ᱛᱮ ᱡᱟᱹᱥᱛᱤ ᱴᱤᱠᱤᱴ ᱟᱹᱠᱷᱨᱤᱧ ᱞᱮᱠᱷᱟᱱ ᱦᱚᱸ ᱵᱟᱭ ᱜᱟᱱᱚᱜᱚᱜ ᱜᱮᱭᱟ᱾ ᱛᱚ ᱛᱮᱦᱮᱧ ᱡᱟᱦᱟᱸ ᱛᱤᱱᱟᱹᱜ ᱡᱟᱛᱨᱟ ᱯᱟᱹᱴᱤᱭᱟᱜ ᱱᱩᱠᱥᱟᱱ ᱦᱩᱭ ᱠᱟᱱᱟ, ᱥᱮ ᱛᱤᱱᱟᱹᱜ ᱠᱚᱥᱴᱚ ᱠᱟᱛᱮ ᱡᱟᱛᱨᱟ ᱯᱟᱹᱴᱤ ᱠᱚ ᱵᱮᱱᱟᱣ ᱟᱠᱟᱫᱼᱟ ᱥᱮᱠᱤᱱ ᱵᱮᱱᱟᱣ ᱟᱠᱟᱫ ᱜᱮᱭᱟ, ᱛᱚ ᱚᱱᱟ ᱨᱮᱱᱟᱜ ᱡᱟᱦᱟᱸ ᱛᱤᱱᱟᱹᱜ ᱱᱩᱠᱥᱟᱱ ᱦᱩᱭ ᱠᱟᱱᱟ, ᱛᱚ ᱚᱱᱟ ᱫᱚ ᱡᱟᱛᱨᱟ ᱯᱟᱹᱴᱤ ᱜᱮ ᱞᱟᱹᱭ ᱫᱟᱲᱮᱭᱟᱜᱼᱟᱭ᱾ ᱡᱮ ᱟᱨ ᱥᱟᱢᱟᱱ ᱠᱚ ᱡᱟᱦᱟᱸ ᱠᱤᱱ ᱵᱮᱱᱟᱣ ᱟᱠᱟᱫ, ᱛᱤᱱᱟᱹᱜ ᱠᱚᱥᱴᱚ ᱠᱟᱛᱮ ᱠᱤᱱ ᱵᱮᱱᱟᱣ ᱟᱠᱟᱫ ᱚᱱᱟ ᱥᱟᱢᱟᱱ ᱠᱚ, ᱟᱨ ᱡᱟᱦᱟᱸᱭ ᱵᱚᱭᱦᱟ ᱠᱚ ᱡᱮ ᱱᱚᱜᱼᱚᱭ ᱥᱟᱢᱟᱱ ᱠᱚᱯᱮ ᱤᱫᱤ ᱟᱠᱟᱫ, ᱵᱟᱠᱷᱟᱱ ᱪᱮᱭᱟᱨ ᱠᱚᱯᱮ ᱜᱚᱜ ᱟᱠᱟᱫ, ᱟᱨ ᱵᱟᱠᱷᱟᱱ ᱢᱟᱭᱤᱠ ᱥᱟᱣᱩᱱᱰ ᱠᱚᱯᱮ ᱜᱚᱜ ᱟᱠᱟᱫ ᱛᱟᱠᱚᱣᱟ ᱵᱟᱵᱟ ᱜᱚᱡᱮᱥᱥᱚᱨ ᱜᱟᱭᱟᱱ ᱵᱟᱠᱷᱳᱞᱟᱜ, ᱵᱟᱠᱷᱟᱱ ᱠᱚᱢᱤᱴᱤ ᱠᱚᱣᱟᱜ ᱠᱚ, ᱟᱨ ᱟᱯᱮ ᱱᱤᱦᱟᱹᱛᱤ ᱨᱤᱯᱷᱟᱱᱰ ᱠᱟᱜ ᱛᱟᱠᱚ ᱯᱮ᱾ ᱟᱨ ᱥᱟᱶᱛᱮ ᱠᱚᱢᱤᱴᱤ ᱠᱚ ᱱᱤᱱᱟᱹᱧ ᱨᱤᱠᱩᱭᱮᱥᱴ ᱮᱫ ᱯᱮᱭᱟ ᱡᱮ ᱟᱯᱮ ᱱᱚᱜᱼᱚᱭ ᱡᱟᱦᱟᱸ ᱪᱮᱭᱟᱨ ᱟᱫ ᱟᱠᱟᱱᱟ ᱥᱮ ᱡᱟᱦᱟᱸ ᱛᱤᱱᱟᱹᱜ ᱪᱮᱭᱟᱨ ᱠᱚ ᱠᱩᱢᱵᱽᱲᱩ ᱟᱠᱟᱱᱟ, ᱛᱚ ᱚᱱᱟ ᱪᱮᱭᱟᱨ ᱢᱟᱱᱮ ᱨᱤᱠᱚᱵᱷᱟᱨᱤ ᱞᱟᱹᱜᱤᱫ ᱛᱮ ᱟᱯᱮ ᱱᱚᱣᱟ ᱥᱤᱥᱴᱮᱢ ᱫᱚᱦᱚᱭ ᱯᱮ ᱡᱮ ᱡᱟᱦᱟᱸᱭ ᱠᱚ ᱴᱤᱠᱤᱴ ᱟᱠᱟᱫ ᱯᱮ 100 ᱴᱟᱠᱟ ᱟᱨ ᱪᱮᱭᱟᱨ ᱠᱚᱯᱮ ᱤᱫᱤ ᱟᱠᱟᱫ 100 ᱴᱟᱠᱟ ᱴᱤᱠᱤᱴ, ᱢᱟᱱᱮ ᱴᱤᱠᱤᱴ ᱨᱮᱭᱟᱜ ᱯᱩᱭᱥᱟᱹ ᱤᱫᱤ ᱛᱟᱯᱮ, ᱛᱚ ᱪᱮᱭᱟᱨ ᱫᱚ ᱨᱤᱯᱷᱟᱱᱰ ᱠᱟᱜ ᱛᱟᱠᱚ ᱯᱮ᱾ ᱟᱨ ᱱᱚᱝᱠᱟᱱ ᱵᱷᱩᱞ ᱫᱚ ᱚᱠᱚᱭ ᱠᱚᱢᱤᱴᱤ ᱦᱚᱸ ᱟᱞᱚᱯᱮ ᱠᱚᱨᱟᱣ ᱛᱟᱵᱚᱱᱟ, ᱡᱮ ᱡᱟᱦᱟᱸ ᱛᱤᱱᱟᱹᱜ ᱪᱮᱭᱟᱨ ᱛᱟᱦᱮᱱᱟ, ᱡᱩᱫᱤ 4000 ᱪᱮᱭᱟᱨ ᱯᱮ ᱜᱤᱰᱤ ᱟᱠᱟᱫᱼᱟ, 4000 ᱛᱮᱜᱮ ᱴᱤᱠᱤᱴ ᱦᱚᱪᱚ ᱠᱚ ᱛᱟᱵᱚᱱ ᱯᱮ᱾ ᱟᱨ ᱡᱟᱹᱥᱛᱤ ᱟᱞᱚᱯᱮ ᱴᱤᱠᱤᱴ ᱦᱚᱪᱚ ᱠᱚᱣᱟ, ᱡᱩᱫᱤ ᱡᱟᱹᱥᱛᱤ ᱯᱮ ᱴᱤᱠᱤᱴ ᱦᱚᱪᱚ ᱠᱚᱣᱟ, ᱱᱚᱝᱠᱟ ᱠᱟᱹᱭᱡᱟᱹ ᱠᱷᱟᱹᱯᱟᱹᱨᱤ ᱦᱩᱭᱩᱜᱼᱟ, ᱥᱟᱶᱛᱮ ᱛᱟᱭᱚᱢ ᱦᱚᱨᱚᱵᱚᱨᱚ᱾ ᱛᱚ ᱡᱟᱦᱟᱸᱭ ᱯᱟᱨᱴᱤ ᱪᱟᱞᱟᱣ ᱠᱚᱣᱟ ᱩᱱᱤᱭᱟᱜ ᱜᱮ ᱱᱩᱠᱥᱟᱱ ᱦᱩᱭᱩᱜᱼᱟ᱾ ᱛᱚ ᱡᱟᱦᱟᱸᱭ ᱠᱚᱢᱤᱴᱤᱭᱟᱜ ᱢᱟ ᱩᱱᱟᱹᱜ ᱱᱩᱠᱥᱟᱱ ᱵᱟᱝ ᱦᱩᱭᱩᱜᱼᱟ, ᱟᱯᱮ ᱯᱩᱭᱥᱟᱹ ᱯᱮ ᱥᱟᱵ ᱠᱮᱜᱼᱟ ᱯᱮ ᱟᱨ ᱯᱮ ᱫᱩᱲᱩᱵ ᱮᱱᱟ, ᱠᱤᱱᱛᱩ ᱯᱟᱨᱴᱤ ᱡᱟᱦᱟᱸᱭ ᱪᱟᱞᱟᱜ ᱠᱟᱱᱟ ᱩᱱᱤᱭᱟᱜ ᱫᱚ ᱟᱹᱰᱤᱜᱟᱱ ᱱᱩᱠᱥᱟᱱ ᱦᱩᱭᱩᱜᱼᱟ᱾ ᱟᱨ ᱚᱱᱟ ᱠᱷᱟᱹᱛᱤᱨ ᱤᱧ ᱱᱮᱦᱚᱨᱮᱫ ᱠᱚᱣᱟ ᱡᱮ ᱮᱴᱟᱜ ᱠᱚᱢᱤᱴᱤ ᱠᱚ ᱱᱚᱝᱠᱟ ᱟᱞᱚ ᱠᱚ ᱠᱟᱹᱢᱤ ᱢᱟ, ᱥᱮ ᱡᱟᱦᱟᱸ ᱛᱤᱱᱟᱹᱜ ᱴᱤᱠᱤᱴ ᱟᱹᱠᱷᱨᱤᱧ ᱨᱮᱭᱟᱜ ᱛᱟᱦᱮᱱᱟ, ᱥᱮ ᱡᱟᱦᱟᱸ ᱛᱤᱱᱟᱹᱜ ᱪᱮᱭᱟᱨ ᱛᱟᱦᱮᱱᱟ, ᱤᱱᱟᱹᱜ ᱨᱮᱱᱟᱜ ᱜᱮ ᱴᱤᱠᱤᱴ ᱟᱹᱠᱷᱨᱤᱧ ᱫᱚᱨᱠᱟᱨ ᱠᱟᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱠᱷᱟᱱ ᱥᱟᱱᱟᱢ ᱠᱚᱜᱮ ᱫᱩᱥᱨᱟᱹ ᱥᱟᱹᱜᱩᱱ ᱡᱚᱦᱟᱨ, ᱟᱨ ᱥᱟᱶᱛᱮ ᱧᱟᱯᱟᱢ ᱟᱵᱚᱱ ᱫᱩᱥᱨᱟᱹ ᱵᱷᱤᱰᱤᱭᱳ ᱨᱮ᱾